ᱟᱹᱰᱤ ᱥᱟᱸᱜᱮ ᱨᱮᱠᱚ ᱥᱟᱴᱟᱜ ᱪᱮᱫ ᱠᱚ ᱵᱟᱝᱟ? ᱯᱮᱲᱟ ᱫᱚ ᱡᱚᱢ ᱥᱟᱵ ᱱᱟ ᱜᱮᱭᱟ ᱢᱚᱪᱟ ᱜᱟᱜᱟᱛ ᱨᱮᱦᱚᱸ᱾ ᱟᱪᱪᱷᱟ᱾ ᱯᱮᱲᱟ ᱫᱚ ᱡᱚᱢ ᱥᱟᱵ ᱱᱟ ᱜᱮᱭᱟ ᱢᱚᱪᱟ ᱜᱟᱜᱟᱛ ᱨᱮᱦᱚᱸ᱾ ᱟᱨ ᱱᱮᱛᱟᱨ ᱠᱚᱲᱟ ᱫᱚᱭᱟ ᱵᱟᱠᱚ ᱵᱟᱪᱷᱟᱣᱟ ᱜᱤᱫᱽᱨᱟᱹ ᱮᱸᱜᱟᱛ ᱠᱚ ᱨᱮᱦᱚᱸ᱾ ᱪᱮᱫ ᱞᱮᱠᱟ ᱨᱮ? ᱵᱟᱠᱚ ᱵᱟᱪᱷᱟᱣ ᱠᱟᱱᱟ ᱛᱚ᱾ ᱱᱮᱛᱟᱨ ᱠᱚᱲᱟᱧ ᱞᱟᱹᱭᱟᱢ ᱠᱟᱱᱟ, ᱱᱟᱣᱟᱱᱟᱜ ᱠᱟᱴᱠᱚᱢ ᱦᱚᱸ ᱩᱱᱠᱩ ᱦᱚᱯᱚᱱ ᱟᱭᱳ ᱠᱚ ᱨᱮᱦᱚᱸ ᱠᱚ, ᱩᱱᱠᱩ ᱦᱚᱸ ᱨᱟᱯᱟᱜ ᱠᱟᱛᱮ ᱠᱚ ᱡᱚᱢᱮᱫ ᱠᱚᱫᱚ᱾ ᱟᱪᱪᱷᱟ᱾ ᱞᱟᱡ ᱨᱮ ᱵᱤᱠᱤᱫ ᱵᱤᱠᱤᱫ ᱜᱤᱫᱽᱨᱟᱹ ᱮᱱ ᱦᱚᱸᱠᱚ ᱡᱚᱢᱮᱫ ᱠᱚᱣᱟ᱾ ᱚᱱᱮ ᱢᱮᱱ ᱞᱮᱠᱟ ᱜᱟᱹᱲᱭᱟᱹ ᱛᱮᱜᱮ ᱱᱮᱛᱟᱨ ᱠᱚᱲᱟ ᱞᱟᱡ ᱜᱮ ᱞᱮᱫᱮ ᱞᱮᱫᱮ᱾ ᱥᱟᱹᱨᱤ ᱜᱮ᱾ ᱜᱟᱹᱲᱭᱟᱹ ᱛᱮᱜᱮ ᱱᱮᱛᱟᱨ ᱠᱚᱲᱟ ᱞᱟᱡ ᱜᱮ ᱞᱮᱫᱮ ᱞᱮᱫᱮ᱾ ᱫᱟᱹᱲᱤ ᱡᱚᱢ ᱦᱚᱸᱠᱚ ᱟᱴᱚᱜ ᱠᱟᱱᱛᱮ ᱱᱮᱛᱟᱨ ᱠᱚᱲᱟ ᱫᱚ ᱵᱟᱲᱜᱮ ᱨᱮᱜᱮ ᱠᱚ ᱢᱟᱸᱫᱮ᱾ ᱢᱟᱸᱫᱮᱭᱮᱫᱼᱟ ᱠᱚ, ᱵᱟᱠᱚ ᱥᱮᱱ ᱫᱟᱲᱮᱭᱟᱜᱼᱟ᱾ ᱫᱟᱹᱲᱤ ᱡᱚᱢ ᱵᱟᱭ ᱫᱟᱹᱲ ᱫᱟᱲᱮᱭᱟᱜᱼᱟ᱾ ᱚᱱᱮ ᱢᱮᱱᱟ ᱥᱤᱞᱤᱠ ᱥᱟᱹᱲᱤ ᱱᱤᱥᱚᱭ ᱞᱚᱥᱚᱭ ᱵᱷᱤᱛᱨᱤ ᱥᱟᱭᱟ ᱦᱚᱸ ᱧᱮᱞᱚᱜ᱾ ᱟᱪᱪᱷᱟ᱾ ᱥᱤᱞᱤᱠ ᱥᱟᱹᱲᱤ ᱱᱤᱥᱚᱭ ᱞᱚᱥᱚᱭ ᱵᱷᱤᱛᱨᱤ ᱥᱟᱭᱟ ᱦᱚᱸ ᱧᱮᱞᱚᱜ᱾ ᱚᱱᱟ ᱧᱮᱞᱛᱮ ᱚᱞᱚᱜ ᱠᱚᱲᱟ ᱢᱮᱴᱨᱤᱠ ᱨᱮᱜᱮ ᱠᱚ ᱯᱷᱮᱞᱚᱜ᱾ ᱵᱷᱤᱛᱟᱹᱨ ᱟᱢᱫᱟ ᱠᱷᱚᱱᱮᱢ ᱠᱚᱭᱚᱜ ᱞᱮᱠᱷᱟᱱ ᱡᱟᱹᱨᱤ ᱰᱟᱹᱰᱤ ᱦᱚᱸ ᱧᱮᱞᱚᱜ᱾ ᱢᱚᱴᱟ ᱠᱚᱲᱟ ᱫᱟᱹᱨᱭᱟᱹ ᱯᱮ ᱴᱷᱤᱠᱱᱟ ᱚᱲᱮᱡ ᱧᱮᱞᱚᱜ᱾ ᱟᱫᱚ? ᱢᱚᱴᱟ ᱠᱚᱲᱟ ᱫᱟᱹᱨᱭᱟᱹ ᱯᱮ ᱴᱷᱤᱠᱱᱟ ᱚᱲᱮᱡ ᱧᱮᱞᱚᱜ᱾ ᱮᱭᱟ, ᱵᱚᱡᱽᱨᱮ ᱵᱚᱡᱽᱨᱮ ᱠᱚ ᱯᱮᱱᱴ ᱠᱚᱜ ᱫᱚ ᱥᱳᱨᱩᱢ ᱦᱚᱸ ᱛᱟᱠᱚ ᱧᱮᱞᱚᱜ᱾ ᱠᱟᱹᱴᱤᱡ ᱠᱩᱲᱤ ᱞᱟᱝ ᱥᱮᱨᱮᱧ ᱧᱚᱜ᱾ ᱫᱚᱨᱭᱟ ᱪᱮᱦᱮᱞ ᱪᱮᱯᱮᱞ ᱡᱟᱹᱛᱤ ᱛᱟᱞᱟᱨᱮ, ᱜᱚᱲᱚᱢ ᱯᱟᱹᱨᱥᱤ ᱡᱟᱹᱛᱤ ᱫᱚᱞᱚ ᱢᱚᱞᱚ ᱫᱷᱟᱹᱨᱛᱤ ᱛᱟᱞᱟᱨᱮ, ᱯᱟᱹᱨᱥᱤ ᱡᱟᱹᱛᱤ ᱫᱚᱞᱚ ᱢᱚᱞᱚ ᱫᱷᱟᱹᱨᱛᱤ ᱛᱟᱞᱟᱨᱮ᱾ ᱫᱚᱨᱭᱟ ᱪᱮᱦᱮᱞ ᱪᱮᱯᱮᱞ ᱡᱟᱹᱛᱤ ᱛᱟᱞᱟᱨᱮ, ᱜᱚᱲᱚᱢ ᱯᱟᱹᱨᱥᱤ ᱡᱟᱹᱛᱤ ᱫᱚᱞᱚ ᱢᱚᱞᱚ ᱫᱷᱟᱹᱨᱛᱤ ᱛᱟᱞᱟᱨᱮ᱾ ᱵᱚᱱ ᱨᱚᱡᱚ, ᱦᱳᱭ᱾ ᱟᱨ ᱯᱤᱴᱷᱟᱹ ᱞᱮᱴᱚ ᱡᱚᱢ ᱠᱟᱛᱮ ᱵᱟᱹᱠᱤ ᱰᱷᱤᱞᱣᱟᱹᱝ ᱨᱮᱵᱚᱱ ᱫᱮᱡᱚᱜ᱾ ᱟᱨ ᱡᱟᱦᱟᱸᱭ ᱠᱩᱲᱤ ᱡᱩᱫᱤ ᱤᱡ ᱵᱟᱝ ᱟᱹᱨᱩᱵ ᱠᱟᱛᱮ ᱦᱟᱺᱰᱤ ᱫᱚᱦᱚ ᱟᱠᱟᱫ ᱠᱷᱟᱱ ᱥᱤᱵᱤᱞ ᱨᱟᱹᱱᱩ ᱛᱮᱦᱚᱸ ᱡᱚᱡᱚ᱾ ᱪᱮᱠᱟ ᱡᱚᱡᱚᱜᱼᱟ? ᱪᱮᱠᱟ ᱡᱚᱡᱚᱜᱼᱟ? ᱟᱵᱚᱨᱮᱱ ᱵᱚᱸᱜᱟ ᱵᱩᱨᱩ ᱫᱚ ᱟᱹᱰᱤ ᱠᱚ ᱱᱤᱨᱚᱲᱟ᱾ ᱦᱳᱭ᱾ ᱟᱹᱰᱤ ᱱᱤᱨᱵᱟᱨ᱾ ᱦᱮᱸ? ᱯᱟᱨᱟᱵᱽ ᱯᱩᱱᱟᱹᱭ ᱨᱮ ᱡᱩᱫᱤ ᱦᱟᱺᱰᱤ ᱫᱚᱦᱚ ᱡᱚᱦᱚᱜ ᱵᱟᱢ ᱱᱤᱨᱵᱟᱨ ᱟᱠᱟᱫᱼᱟ, ᱦᱮᱸ? ᱦᱟᱺᱰᱤ ᱫᱚ ᱛᱟᱢ ᱡᱚᱡᱚᱜ ᱜᱮᱭᱟ᱾ ᱡᱚᱡᱚᱜᱼᱟ᱾ ᱡᱚᱡᱚᱜ ᱵᱟᱠᱷᱟᱱ ᱫᱚ ᱟᱡ ᱦᱚᱸ ᱵᱟᱭ ᱧᱩᱭᱟ ᱟᱨ ᱟᱢ ᱦᱚᱸ ᱵᱟᱭ ᱧᱩ ᱦᱚᱪᱚᱣᱟᱢᱟ᱾ ᱟᱪᱪᱷᱟ, ᱡᱩᱫᱤᱢ ᱧᱩᱭᱟ? ᱧᱩ ᱟᱠᱟᱫ ᱠᱷᱟᱱᱮᱢ ᱵᱚᱲᱦᱮ, ᱪᱩᱸᱫ ᱞᱮᱠᱟ ᱩᱛᱟᱹᱨ ᱢᱚᱪᱟ ᱛᱟᱢ ᱜᱚᱡᱟᱜᱚᱜᱼᱟ᱾ ᱡᱚᱡᱚ ᱦᱟᱺᱰᱤ ᱫᱚ᱾ ᱡᱚᱡᱚ ᱦᱟᱺᱰᱤ ᱢᱚᱪᱟ ᱵᱟᱭ ᱜᱚᱡᱟᱜᱚᱜᱼᱟ? ᱵᱟᱭ ᱜᱚᱡᱟᱜᱚᱜ ᱜᱮᱭᱟ᱾ ᱚᱱᱮᱧ ᱢᱮᱱ, ᱦᱮᱲᱮᱢ ᱥᱤᱵᱤᱞ ᱦᱟᱺᱰᱤ ᱨᱮᱦᱚᱸ ᱪᱟᱠᱷᱱᱟ ᱫᱚᱢ ᱫᱚᱨᱠᱟᱨ ᱜᱮᱭᱟ᱾ ᱟᱪᱪᱷᱟ᱾ ᱦᱮᱲᱮᱢ ᱥᱤᱵᱤᱞ ᱦᱟᱺᱰᱤ ᱨᱮᱦᱚᱸ ᱪᱟᱠᱷᱱᱟ ᱫᱚᱭ ᱫᱚᱨᱠᱟᱨ ᱜᱮᱭᱟ᱾ ᱟᱨ ᱵᱩᱰᱷᱤ ᱠᱟᱛᱮᱢ ᱨᱟᱺᱰᱤ ᱨᱮᱦᱚᱸ ᱦᱮᱨᱮᱞ ᱫᱚᱢ ᱫᱚᱨᱠᱟᱨ ᱜᱮᱭᱟ᱾ ᱟᱫᱚ ᱦᱮᱨᱮᱞ ᱫᱚᱭ ᱪᱮᱠᱟᱭᱟ? ᱟᱪᱪᱷᱟ, ᱵᱩᱥᱩᱵ ᱚᱲᱟᱜ ᱠᱷᱟᱱ ᱚᱠᱚᱭ ᱫᱟᱞᱚᱵ ᱢᱮ? ᱟᱪᱪᱷᱟ, ᱱᱮᱛᱟᱨ ᱢᱟ ᱵᱩᱥᱩᱵ ᱚᱲᱟᱜ ᱫᱚ ᱵᱟᱭ ᱫᱟᱞᱚᱵ ᱫᱟᱲᱮᱭᱟᱜᱼᱟ ᱫᱚ ᱠᱩᱲᱤ᱾ ᱨᱟᱺᱰᱤ ᱮᱱᱠᱷᱟᱱ ᱵᱟᱹᱠᱤ ᱨᱮ ᱡᱚᱛᱚᱣᱟᱜ ᱨᱮ ᱢᱟᱲᱟᱝ ᱟᱠᱟᱱᱟ᱾ ᱢᱟᱲᱟᱝ ᱢᱟᱠᱷᱟᱱ ᱜᱮ᱾ ᱦᱟᱴ ᱵᱟᱴ ᱦᱚᱸᱭ ᱢᱟᱲᱟᱝ ᱜᱮᱭᱟ᱾ ᱡᱚᱛᱚᱣᱟᱜ ᱨᱮ᱾ ᱡᱷᱟᱹᱱᱴᱤ ᱮᱴᱮᱫ ᱦᱚᱸᱭ ᱢᱟᱲᱟᱝ ᱜᱮᱭᱟ᱾ ᱡᱚᱛᱚᱣᱟᱜ ᱨᱮ᱾ ᱨᱟᱺᱰᱤ ᱫᱚ ᱵᱟᱭ ᱛᱟᱭᱚᱢᱚᱜ ᱛᱟᱞᱟᱝᱟ᱾ ᱡᱚᱛᱚᱣᱟᱜ ᱨᱮ ᱢᱟᱲᱟᱝᱚᱜᱼᱟ᱾ ᱦᱮᱸ? ᱞᱟᱹᱭᱟᱢ ᱠᱟᱹᱱᱟᱹᱧ, ᱪᱮᱫ ᱤᱧ ᱞᱟᱹᱭᱟᱢᱟ? ᱢᱤᱫᱴᱟᱝ ᱠᱟᱛᱷᱟ, ᱟᱞᱮ ᱚᱲᱟᱜ ᱥᱩᱨ ᱨᱮᱱᱟᱜ ᱠᱟᱛᱷᱟ ᱜᱮ᱾ ᱦᱳᱭ᱾ ᱡᱟᱦᱟᱸ ᱛᱤᱱ ᱡᱚᱦᱚᱜ ᱩᱱᱠᱤᱱᱟᱜ ᱛᱤᱨᱤ ᱯᱩᱨᱩᱥ, ᱩᱱᱠᱤᱱ ᱫᱚᱧ ᱫᱟᱫᱟ ᱦᱤᱞᱤ ᱞᱮᱫ ᱠᱤᱱᱟ᱾ ᱦᱳᱭ᱾ ᱡᱟᱦᱟᱸ ᱛᱤᱱ ᱡᱚᱦᱚᱜ ᱛᱤᱨᱤ ᱯᱩᱨᱩᱥ ᱠᱤᱱ ᱛᱟᱦᱮᱸ ᱠᱟᱱᱟ, ᱦᱮᱸ? ᱮᱸᱜᱟᱛᱮ ᱦᱩᱰᱤᱧ ᱦᱩᱰᱤᱧ ᱤᱧᱟᱹᱜ ᱠᱟᱴᱠᱚᱢ ᱫᱮᱭᱟ, ᱤᱧ ᱢᱟᱨᱟᱝᱟᱜ ᱯᱷᱳᱱ ᱦᱮᱸ ᱵᱟᱹᱠᱤᱱ ᱠᱤᱨᱤᱧ ᱫᱟᱲᱮᱭᱟᱜ ᱛᱤᱧᱟ᱾ ᱟᱪᱪᱷᱟ, ᱟᱪᱪᱷᱟ᱾ ᱢᱚᱴᱮ ᱵᱟᱹᱠᱤᱱ ᱠᱤᱨᱤᱧ ᱫᱟᱲᱮᱭᱟᱜᱼᱟ, ᱡᱟᱦᱟᱸ ᱥᱮᱫ ᱟᱡᱟᱜ ᱱᱟᱹᱭᱦᱟᱹᱨ ᱠᱚ ᱤᱧᱟᱹᱜ ᱛᱮᱜᱮ ᱠᱤᱱ ᱯᱷᱳᱱᱟ᱾ ᱟᱢᱟᱜ ᱛᱮᱜᱮ? ᱤᱧᱟᱹᱜ ᱛᱮᱜᱮ ᱠᱤᱱ ᱯᱷᱳᱱᱟ᱾ ᱡᱳᱨ ᱠᱤᱱ ᱨᱮᱸᱜᱮᱡᱚᱜᱼᱟ ᱯᱟᱞᱮ᱾ ᱨᱮᱸᱜᱮᱡ ᱦᱚᱸ ᱨᱮᱸᱜᱮᱡ, ᱩᱱᱤ ᱠᱚᱲᱟ ᱴᱟᱜ ᱦᱟᱱᱟ ᱯᱚᱠᱟᱣ ᱫᱷᱟᱨᱟ ᱫᱚ ᱟᱨᱟᱜᱟᱜ ᱠᱚ᱾ ᱟᱪᱪᱷᱟ, ᱟᱪᱪᱷᱟ᱾ ᱮᱱᱠᱷᱟᱱ ᱚᱠᱟᱨᱮ ᱯᱩᱭᱥᱟᱹ ᱫᱚᱢ ᱠᱩᱲᱟᱹᱜᱼᱟ? ᱵᱟᱝ ᱠᱩᱲᱟᱹᱜᱼᱟ᱾ ᱞᱟᱹᱭᱟᱢ ᱠᱟᱹᱱᱟᱹᱧ, ᱠᱤᱪᱷᱩ ᱫᱤᱱ ᱛᱟᱭᱚᱢ ᱠᱷᱟᱱ ᱜᱮ ᱩᱱᱤ ᱫᱟᱫᱟ ᱦᱚᱲ ᱫᱚᱭ ᱵᱚᱸᱜᱟ ᱫᱤᱥᱚᱢ ᱛᱮ ᱢᱟᱲᱟᱝ ᱮᱱᱟ᱾ ᱟᱪᱪᱷᱟ᱾ ᱦᱟᱱᱛᱮ ᱴᱤᱠᱤᱴ ᱮ ᱧᱟᱢ ᱠᱮᱜᱼᱟ᱾ ᱴᱤᱠᱤᱴ ᱮ ᱧᱟᱢ ᱠᱮᱜᱼᱟ᱾ ᱞᱟᱹᱭᱟᱢ ᱠᱟᱹᱱᱟᱹᱧ, 2 ᱪᱟᱸᱫᱚ ᱜᱟᱱ ᱯᱩᱨᱟᱹᱣ ᱞᱮᱱᱟ ᱪᱮ ᱵᱟᱝᱟ? ᱦᱮᱸ? ᱩᱱᱤ ᱤᱧ ᱫᱟᱫᱟ ᱦᱚᱲ ᱟᱹᱣᱨᱤ ᱵᱷᱟᱸᱰᱟᱱ ᱨᱮᱜᱮ ᱩᱱᱤ ᱦᱤᱞᱤ ᱦᱚᱲ ᱢᱟ ᱥᱮᱬᱟ ᱫᱷᱟᱞᱯᱟ ᱯᱷᱳᱱᱮ ᱟᱹᱠᱷᱨᱤᱧ ᱠᱮᱫᱮ᱾ ᱜᱟᱹᱜᱩᱨ ᱵᱟᱞᱟ᱾ ᱥᱮᱬᱟ ᱩᱛᱟᱹᱨ ᱮ ᱠᱤᱨᱤᱧ ᱠᱮᱜᱼᱟ᱾ ᱟᱪᱪᱷᱟ᱾ ᱟᱨ ᱵᱤᱱᱴᱷᱤ ᱵᱮᱜᱽ ᱢᱤᱫᱴᱟᱝ᱾ ᱦᱮᱸ? ᱦᱚᱸ, ᱚᱸᱰᱮ ᱥᱟᱢᱵᱟᱣ ᱠᱟᱜᱼᱟᱭ᱾ ᱦᱳᱭ᱾ ᱡᱟᱦᱟᱸ ᱛᱤᱨᱮ ᱴᱤᱭᱚ ᱴᱤᱭᱚ ᱥᱟᱰᱮ ᱜᱚᱫ ᱠᱷᱟᱱ ᱚᱰᱚᱠ ᱜᱚᱫᱟ ᱟᱨ ᱦᱮᱞᱳ᱾ ᱦᱮᱸ᱾ ᱞᱟᱹᱭᱟᱢ ᱠᱟᱱᱟ, ᱢᱤᱫ ᱱᱮᱛᱟᱨ ᱚᱠᱚᱭ ᱠᱚ ᱯᱷᱳᱱᱮᱜᱼᱟ, ᱜᱷᱟᱱᱮ ᱜᱮ ᱯᱷᱳᱱ ᱛᱮ ᱜᱟᱞᱢᱟᱨᱟᱣ ᱜᱮᱢ ᱧᱮᱞᱮ ᱫᱚ᱾ ᱟᱪᱪᱷᱟ᱾ ᱵᱟᱹᱴᱤ ᱜᱟᱥᱟᱣ ᱡᱚᱠᱷᱚᱱ ᱚᱸᱰᱮ ᱨᱮᱛᱟᱢ ᱧᱚᱜ ᱠᱟᱭᱟ, ᱵᱟᱹᱴᱤ ᱱᱟᱛᱮ ᱴᱟᱲᱟᱝ ᱴᱩᱲᱩᱝ ᱮ ᱜᱟᱥᱟᱣᱟ᱾ ᱦᱳᱭ᱾ ᱟᱫᱚ ᱢᱚᱱᱮ ᱛᱤᱧ ᱩᱭᱦᱟᱹᱨᱮᱜᱼᱟ, ᱦᱮᱸ? ᱯᱟᱪᱷᱮ ᱞᱟᱛᱟᱨ ᱫᱤᱥᱚᱢ ᱠᱷᱚᱱ ᱤᱧ ᱫᱟᱫᱟ ᱜᱮ ᱪᱮᱫ ᱮ ᱯᱷᱳᱱ ᱟᱭ ᱠᱟᱱᱟ, ᱢᱤᱫ ᱞᱮᱛᱟᱲ ᱩᱛᱟᱹᱨ ᱫᱚ᱾ ᱪᱮᱫ ᱮ ᱢᱮᱱᱟ, ᱚᱱᱛᱮ ᱨᱮᱦᱚᱸ ᱪᱟ ᱴᱟᱣᱟᱨ ᱫᱚᱠᱚ ᱵᱤᱫ ᱟᱠᱟᱫ ᱜᱮᱭᱟ᱾ ᱚᱱᱠᱟᱧ ᱯᱚᱥᱚᱸᱫᱮᱫ ᱜᱮᱭᱟ᱾ ᱮᱫ ᱜᱮ᱾ ᱟᱨ ᱪᱷᱟᱹᱰᱩᱭ ᱠᱩᱲᱤ ᱵᱟᱹᱦᱩ ᱟᱹᱜᱩ ᱟᱠᱟᱫᱮ ᱠᱷᱟᱱ ᱚᱲᱟᱜ ᱨᱮ ᱟᱭᱳ ᱵᱟᱵᱟ ᱦᱚᱸᱠᱚ ᱮᱫ ᱜᱮ᱾ ᱵᱟᱹᱠᱤ ᱪᱷᱟᱹᱰᱩᱭ ᱠᱩᱲᱤ ᱵᱟᱹᱦᱩ ᱟᱹᱜᱩᱭ ᱫᱟᱠᱟ ᱫᱚ ᱯᱩᱸᱰ ᱜᱮ ᱫᱟᱠᱟᱭ᱾ ᱟᱪᱪᱷᱟ᱾ ᱪᱷᱟᱹᱰᱩᱭ ᱠᱩᱲᱤ ᱵᱟᱹᱦᱩ ᱟᱹᱜᱩᱭ ᱫᱟᱠᱟ ᱫᱚ ᱯᱩᱸᱰ ᱜᱮ ᱫᱟᱠᱟᱭ᱾ ᱤᱠᱷᱟᱹᱱ ᱵᱟᱡᱟᱨ ᱱᱟᱞᱦᱟ ᱛᱟᱱᱟᱜ ᱮᱢ ᱵᱷᱮᱡᱟ ᱟᱠᱟᱫᱮ ᱠᱷᱟᱱ ᱮᱴᱟᱜ ᱠᱩᱲᱤ ᱠᱷᱚᱱ ᱡᱟᱹᱥᱛᱤ ᱟᱨᱦᱚᱸᱭ ᱴᱟᱠᱟᱭ᱾ ᱪᱮᱫ ᱞᱮᱠᱟ ᱨᱮ ᱴᱟᱠᱟᱭ? ᱪᱮᱫ ᱞᱮᱠᱟ ᱨᱮ ᱴᱟᱠᱟᱭ? ᱩᱱᱤ ᱫᱚ ᱛᱟᱞᱟᱝ ᱡᱚᱛᱚ ᱴᱷᱤᱠᱟᱹᱫᱟᱨ ᱥᱟᱞᱟᱜ ᱮ ᱪᱤᱱᱦᱟᱹᱯ ᱠᱚᱜᱼᱟ᱾ ᱟᱪᱪᱷᱟ᱾ ᱢᱟᱨᱮ ᱢᱟᱨᱮ ᱴᱷᱤᱠᱟᱹᱫᱟᱨ ᱥᱟᱞᱟᱜ ᱮ ᱪᱤᱱᱦᱟᱹᱯ ᱠᱚᱜᱼᱟ, ᱪᱮᱫ ᱭᱟ ᱵᱤᱥᱛᱤ ᱵᱟᱭ ᱴᱟᱠᱟᱭᱟ᱾ ᱦᱮᱸ᱾ ᱟᱡ ᱢᱟ ᱞᱮᱵᱚᱨ ᱥᱟᱯᱞᱟᱭ ᱨᱮᱭᱟᱜ ᱦᱚᱸ ᱯᱩᱭᱥᱟᱹᱭ ᱧᱟᱢ ᱫᱚ᱾ ᱢᱟᱨᱮ ᱱᱤᱛ ᱢᱟ᱾ ᱚᱱᱮ ᱢᱮᱱᱟᱜ ᱥᱮᱸᱫᱽᱨᱟ ᱢᱮᱱᱟᱜ, ᱠᱟᱨᱠᱟ ᱢᱮᱱᱟᱜ, ᱵᱤᱨ ᱵᱚᱞᱚ ᱫᱚ ᱢᱟᱱᱟ᱾ ᱢᱟᱱᱟ᱾ ᱥᱮᱸᱫᱽᱨᱟ ᱢᱮᱱᱟᱜ, ᱠᱟᱨᱠᱟ ᱢᱮᱱᱟᱜ, ᱵᱤᱨ ᱵᱚᱞᱚ ᱫᱚ ᱢᱟᱱᱟ᱾ ᱟᱨ ᱰᱟᱠᱛᱚᱨ ᱠᱷᱟᱱᱟ ᱨᱮ ᱜᱤᱫᱽᱨᱟᱹ ᱦᱩᱭᱩᱜ ᱠᱚᱲᱟ ᱵᱚᱞᱚᱱ ᱫᱚ ᱢᱟᱱᱟ᱾ ᱪᱮᱫ ᱞᱮᱠᱟ ᱨᱮ ᱢᱟᱱᱟ? ᱪᱮᱫ ᱞᱮᱠᱟ ᱨᱮ ᱢᱟᱱᱟ? ᱤᱧ ᱵᱟᱹᱦᱩ ᱡᱚᱦᱚᱜ ᱱᱚᱝᱠᱟ ᱜᱮ ᱯᱨᱚᱛᱷᱚᱢ ᱜᱤᱫᱽᱨᱟᱹ᱾ ᱦᱮᱸ? ᱯᱨᱚᱛᱷᱚᱢ ᱜᱤᱫᱽᱨᱟᱹ ᱦᱩᱭᱩᱜ ᱠᱟᱱ ᱠᱷᱟᱱ ᱡᱳᱨ ᱠᱩᱥᱤ ᱵᱩᱡᱷᱟᱹᱜ ᱫᱚ ᱯᱨᱚᱛᱷᱚᱢ ᱜᱤᱫᱽᱨᱟᱹ ᱨᱮ ᱯᱟᱴᱚᱠ ᱢᱟ᱾ ᱦᱮᱸ᱾ ᱞᱟᱹᱭᱟᱢ ᱠᱟᱹᱱᱟᱹᱧ ᱨᱟᱹᱥᱠᱟᱹ ᱛᱮ ᱢᱮᱨᱚᱢ ᱦᱚᱯᱚᱱ ᱞᱮᱠᱟ ᱚᱱᱟ ᱠᱩᱲᱟᱹᱢ ᱯᱤᱸᱰᱟᱹ ᱠᱚᱨᱮᱧ ᱯᱤᱰᱜᱟᱹᱣ ᱵᱟᱲᱟᱭ ᱠᱟᱱᱟ᱾ ᱟᱪᱪᱷᱟ, ᱟᱪᱪᱷᱟ᱾ ᱵᱟᱵᱟ ᱦᱮᱸᱫᱮᱭᱟ᱾ ᱦᱳᱭ᱾ ᱟᱫᱚ ᱪᱮᱫ ᱤᱧ ᱵᱩᱫᱷᱤᱭᱮᱫᱼᱟ? ᱦᱮᱸ? ᱢᱮᱱᱟᱹᱧ ᱩᱱᱠᱩ ᱢᱚᱱᱛᱨᱤ ᱞᱮᱠᱟᱧ ᱩᱱᱤ ᱫᱚᱧ ᱤᱭᱟᱹ ᱥᱟᱹᱜᱩᱱ ᱫᱟᱨᱟᱢᱮᱭᱟ᱾ ᱦᱳᱭ᱾ ᱵᱟᱦᱟ ᱛᱷᱩᱯᱱᱟᱜ ᱠᱚᱧ ᱠᱤᱨᱤᱧ ᱟᱠᱟᱫᱼᱟ᱾ ᱟᱪᱪᱷᱟ, ᱟᱪᱪᱷᱟ᱾ ᱢᱮᱱᱟᱹᱧ ᱠᱩᱲᱤ ᱛᱟᱭ ᱠᱚᱲᱟ ᱛᱟᱭ ᱵᱮᱥ ᱛᱮ ᱵᱟᱲᱟᱭ ᱟᱬᱜᱚᱱ ᱢᱟ᱾ ᱦᱮᱸ᱾ ᱢᱮᱱᱟᱹᱧ ᱪᱩᱞᱦᱟᱹ ᱵᱟᱲᱟᱭ ᱵᱮᱥ ᱛᱟᱦᱮᱱ᱾ ᱟᱪᱪᱷᱟ᱾ ᱛᱟᱭᱚᱢ ᱞᱟᱹᱭᱟᱢ ᱠᱟᱹᱱᱟᱹᱧ ᱣᱮᱞᱠᱚᱢ ᱞᱟᱹᱜᱤᱫ ᱤᱧ ᱵᱚᱞᱚ ᱟᱠᱟᱱᱟ᱾ ᱦᱳᱭ᱾ ᱩᱱᱤ ᱢᱟ ᱢᱟᱲᱟᱝ ᱨᱮ ᱚᱱᱟ ᱴᱚᱞᱤ ᱜᱟᱹᱰᱤ ᱛᱮᱠᱚ ᱰᱷᱟᱠᱟ ᱠᱷᱟᱹᱲ ᱠᱮᱫᱮ ᱫᱚ ᱤᱧ ᱵᱟᱹᱦᱩ ᱢᱟ᱾ ᱰᱟᱠᱛᱟᱨ ᱚᱲᱟᱜ᱾ ᱤᱧ ᱢᱟᱧ ᱛᱟᱭᱚᱢ ᱟᱠᱟᱱᱟ, ᱠᱟᱜᱚᱡᱽ ᱯᱚᱛᱚᱨ ᱠᱚ ᱪᱮᱫ ᱠᱚ ᱟᱹᱰᱤ ᱜᱟᱱ ᱟᱭᱢᱟ ᱠᱟᱹᱢᱤ ᱦᱩᱭᱩᱜ ᱫᱚ᱾ ᱦᱳᱭ᱾ ᱤᱱᱟᱹ ᱠᱷᱟᱱ ᱥᱚᱸᱜᱮᱧ ᱵᱚᱞᱚᱭᱮᱱᱟ ᱵᱟᱦᱟ ᱛᱷᱩᱯᱱᱟᱜ ᱥᱟᱵ ᱠᱟᱛᱮ᱾ ᱦᱮᱸ᱾ ᱚᱱᱟ ᱤᱭᱟᱹ ᱱᱟᱦᱟᱜ, ᱚᱱᱟ ᱱᱚᱨᱥ ᱨᱩᱢ ᱱᱟᱦᱟᱜ ᱤᱧ ᱵᱚᱞᱚᱭᱮᱱᱟ, ᱡᱟᱦᱟᱸ ᱨᱮ ᱤᱧ ᱵᱟᱹᱦᱩ ᱠᱚ ᱥᱟᱢᱵᱟᱣ ᱠᱟᱫᱮᱭᱟ᱾ ᱟᱪᱪᱷᱟ, ᱟᱪᱪᱷᱟ᱾ ᱟᱛᱨᱟ ᱜᱤᱧ ᱵᱚᱞᱚ ᱞᱮᱱᱟ, ᱞᱟᱹᱭᱟᱢ ᱠᱟᱹᱱᱟᱹᱧ᱾ ᱦᱮᱸ᱾ ᱵᱟᱨ ᱫᱷᱟᱣ ᱜᱟᱱ ᱜᱤᱧ ᱱᱚᱝᱠᱟ ᱞᱮᱫᱟ᱾ ᱤᱱᱟᱹ ᱠᱷᱟᱱ ᱱᱚᱨᱥ ᱭᱟ ᱥᱚᱸᱜᱮ ᱠᱚ ᱰᱷᱟᱠᱟ ᱩᱛᱟᱹᱨ ᱜᱚᱫ ᱠᱤᱫᱤᱧᱟ᱾ ᱢᱮᱱᱟ ᱠᱚ, "ᱠᱚᱲᱟ ᱫᱚ ᱵᱟᱝᱟ, ᱠᱚᱲᱟ ᱫᱚ ᱵᱟᱝᱟ, ᱪᱮᱫᱟᱜ ᱵᱚᱞᱮ ᱤᱧ ᱵᱟᱹᱦᱩ ᱠᱟᱱ ᱫᱚ᱾ ᱟᱢ ᱵᱟᱹᱦᱩ ᱛᱟᱭ ᱡᱟᱦᱟᱸ ᱫᱚ, ᱚᱰᱚᱠ ᱩᱛᱟᱹᱨᱚᱜ ᱢᱮ᱾" ᱵᱟᱠᱚᱧ ᱢᱮᱱᱮᱜᱼᱟ, ᱠᱚᱲᱟ ᱫᱚ ᱵᱟᱠᱚ ᱵᱚᱞᱚ ᱦᱚᱪᱚᱣᱟᱜᱼᱟ᱾ ᱵᱟᱠᱚ, ᱩᱱ ᱠᱷᱚᱱ ᱮᱢ ᱜᱮ᱾ ᱛᱤᱥ ᱦᱚᱸ ᱵᱟᱹᱧ ᱜᱤᱫᱽᱨᱟᱹ ᱟᱯᱟᱛ ᱟᱠᱟᱱᱟ, ᱥᱟᱞᱟ ᱥᱮᱱ ᱠᱷᱟᱱ ᱤᱧ ᱦᱚᱸ ᱵᱟᱹᱧ ᱪᱮᱫ ᱟᱠᱟᱫᱼᱟ᱾ ᱟᱪᱪᱷᱟ᱾ ᱞᱟᱜᱟ ᱨᱩᱣᱟᱹᱲ᱾ ᱩᱱᱤ ᱢᱮᱱᱟ, ᱦᱚᱲᱢᱚ ᱩᱫᱽᱜᱟᱹᱨ ᱠᱷᱟᱹᱛᱤᱨ ᱛᱮᱜᱮ ᱚᱯᱷᱤᱥᱟᱨ ᱡᱷᱚᱨᱠᱟ ᱫᱚᱠᱚ ᱠᱷᱩᱞᱟᱹᱭ᱾ ᱟᱪᱪᱷᱟ᱾ ᱦᱚᱲᱢᱚ ᱩᱫᱽᱜᱟᱹᱨ ᱠᱷᱟᱹᱛᱤᱨ ᱛᱮᱜᱮ ᱚᱯᱷᱤᱥᱟᱨ ᱡᱷᱚᱨᱠᱟ ᱫᱚᱠᱚ ᱠᱷᱩᱞᱟᱹᱭ᱾ ᱟᱨ ᱜᱤᱫᱽᱨᱟᱹ ᱢᱟᱢᱟ ᱠᱷᱟᱹᱛᱤᱨ ᱠᱩᱲᱤ ᱡᱟᱹᱠᱤᱴ ᱫᱚᱠᱚ ᱰᱷᱤᱞᱟᱹᱭ᱾ ᱟᱨ ᱢᱤᱫᱴᱟᱝ ᱠᱩᱲᱤ ᱞᱟᱝ ᱥᱮᱨᱮᱧ ᱧᱚᱜ ᱠᱮᱫᱟ᱾ ᱟᱪᱪᱷᱟ᱾ ᱠᱩᱲᱤ ᱠᱩᱲᱤ ᱨᱮ ᱜᱩᱱ ᱫᱚ ᱢᱮᱱᱟᱜᱼᱟ, ᱡᱚᱛᱚ ᱠᱩᱲᱤ ᱨᱮ ᱜᱩᱱ ᱫᱚ ᱢᱮᱱᱟᱜᱼᱟ, ᱟᱠᱟᱛᱮ ᱡᱟᱶᱟᱭ ᱪᱷᱟᱹᱰᱩᱭ ᱠᱩᱲᱤ ᱨᱮ ᱜᱩᱱ ᱫᱚ ᱵᱟᱹᱱᱩᱜᱼᱟ᱾ ᱜᱩᱱ ᱫᱚ ᱢᱮᱱᱟᱜᱼᱟ, ᱡᱚᱛᱚ ᱠᱩᱲᱤ ᱨᱮ ᱞᱮᱠᱟ ᱵᱟᱹᱦᱩ ᱫᱚ ᱚᱱᱠᱟ ᱠᱚ ᱠᱩᱥᱤᱭᱟᱢ ᱠᱟᱱᱟ᱾ ᱠᱩᱥᱤᱭᱟᱢ ᱜᱮᱭᱟ᱾ ᱟᱪᱪᱷᱟ, ᱪᱮᱫ ᱠᱷᱟᱹᱛᱤᱨ ᱩᱱᱟᱹᱜ ᱰᱷᱮᱨᱮᱢ ᱟᱹᱜᱩ ᱡᱟᱨᱣᱟ ᱠᱮᱫ ᱠᱚᱣᱟ? ᱤᱧ ᱫᱚ ᱛᱟᱞᱟᱝ ᱢᱟᱲᱟᱝ ᱠᱚᱫᱚ ᱵᱟᱠᱚ ᱜᱤᱫᱽᱨᱟᱹ ᱮᱸᱜᱟᱛ ᱞᱮᱱ ᱛᱟᱞᱟᱝᱟ᱾ ᱟᱢ ᱮᱱᱟᱝ ᱮᱢ ᱞᱟᱹᱭᱮᱫ ᱞᱮᱠᱟ, ᱵᱷᱩᱞ ᱞᱮᱠᱷᱟᱱ ᱢᱟ ᱟᱹᱰᱤ ᱜᱟᱱ ᱦᱚᱲ ᱠᱚ ᱞᱟᱹᱭ ᱫᱚ᱾ ᱟᱪᱪᱷᱟ᱾ ᱞᱟᱹᱭᱟᱢ ᱠᱟᱹᱱᱟᱹᱧ, ᱚᱱᱟ ᱠᱷᱟᱹᱛᱤᱨ ᱛᱮ ᱯᱚᱲᱚ ᱵᱟᱸᱫᱟ ᱠᱚᱧ ᱛᱚᱞᱟᱫ ᱠᱚᱣᱟ᱾ ᱜᱤᱫᱽᱨᱟᱹ ᱮᱸᱜᱟᱛᱚᱜ ᱢᱟᱠᱚ᱾ ᱦᱳᱭ, ᱯᱚᱲᱚ ᱵᱟᱸᱫᱟ ᱠᱚᱧ ᱛᱚᱞᱟᱫ ᱠᱚᱣᱟ᱾ ᱮᱱᱦᱚᱸ ᱵᱟᱠᱚ ᱦᱩᱭ ᱞᱮᱱᱟ᱾ ᱚᱱᱟᱛᱮ ᱤᱧ ᱫᱚᱧ ᱰᱷᱮᱨ ᱟᱠᱟᱫ ᱠᱚ ᱛᱟᱞᱟᱝ ᱢᱤᱫ ᱜᱟᱸᱰᱟ᱾ ᱯᱩᱱᱭᱟᱹ ᱩᱛᱟᱹᱨ ᱫᱮᱭᱟ᱾ ᱦᱮᱸ? ᱟᱪᱪᱷᱟ, ᱦᱮᱸᱭᱟ᱾ ᱦᱮᱸ? ᱡᱩᱫᱤ ᱥᱤᱞᱤᱱᱰᱟᱨ ᱨᱮ ᱜᱮᱥ ᱵᱟᱭ ᱛᱟᱦᱮᱱᱟ, ᱦᱳᱭ᱾ ᱱᱟᱣᱟ ᱪᱩᱞᱦᱟᱹᱢ ᱟᱹᱜᱩᱭ ᱠᱷᱟᱱ ᱡᱩᱞᱩᱜ ᱛᱮ? ᱵᱟᱭ ᱡᱩᱞᱩᱜᱼᱟ᱾ ᱵᱟᱭ ᱡᱩᱞᱩᱜᱼᱟ ᱛᱟᱞᱟᱝ, ᱱᱟᱣᱟ ᱪᱩᱞᱦᱟᱹᱢ ᱟᱹᱜᱩᱭ ᱨᱮᱦᱚᱸ ᱵᱟᱭ ᱡᱩᱞᱩᱜᱼᱟ᱾ ᱟᱪᱪᱷᱟ᱾ ᱜᱮᱥ ᱫᱚ ᱛᱟᱦᱮᱱ ᱫᱚᱨᱠᱟᱨ ᱥᱤᱞᱤᱱᱰᱟᱨ ᱨᱮᱫᱚ᱾ ᱟᱪᱪᱷᱟ, ᱟᱪᱪᱷᱟ᱾ ᱛᱚᱵᱮ ᱮᱱᱟᱝ ᱡᱩᱞᱩᱜᱼᱟ᱾ ᱦᱳᱭ᱾ ᱟᱪᱪᱷᱟ, ᱦᱮᱸᱭᱟ᱾ ᱦᱮᱸ? ᱟᱹᱜᱩ ᱢᱟ ᱡᱟᱦᱚᱸ ᱢᱤᱫ ᱜᱟᱰᱟᱢ ᱟᱹᱜᱩ ᱠᱮᱫ ᱠᱚᱣᱟ᱾ ᱦᱳᱭ᱾ ᱟᱪᱪᱷᱟ, ᱠᱚ ᱱᱮᱭᱟᱣ ᱵᱟᱲᱟᱜᱼᱟ ᱪᱮ ᱵᱟᱝ? ᱟᱞᱮ ᱫᱚ ᱵᱟᱠᱚ ᱱᱮᱭᱟᱣ ᱨᱚᱯᱚᱲᱚᱜ ᱛᱟᱞᱟᱝᱟ᱾ ᱵᱟᱝ, ᱢᱤᱢᱤᱫᱴᱟᱝ ᱫᱚ ᱦᱤᱨᱚᱢ ᱟᱠᱟᱫ ᱠᱚ ᱠᱷᱟᱱ ᱚᱯᱷᱤᱥ ᱛᱮᱠᱚ ᱛᱟᱯᱟᱢᱟ ᱞᱟᱹᱭᱟᱢ ᱠᱟᱹᱱᱟᱹᱧ᱾ ᱟᱪᱪᱷᱟ, ᱟᱞᱮ ᱫᱚ ᱵᱟᱠᱚ ᱱᱮᱭᱟᱣ ᱛᱟᱯᱟᱢ᱾ ᱯᱩᱨᱟᱹ ᱫᱟᱵᱲᱟ ᱫᱟᱵᱲᱤ ᱟᱠᱚ᱾ ᱦᱮᱸ? ᱵᱟᱠᱚ ᱱᱮᱭᱟᱣᱟ᱾ ᱵᱟᱝᱟ᱾ ᱟᱪᱪᱷᱟ, ᱠᱟᱹᱢᱤ ᱫᱚ ᱡᱚᱛᱚ ᱠᱚ ᱪᱷᱩᱴᱟᱹᱜᱼᱟ? ᱦᱳᱭ᱾ ᱦᱮᱸ? ᱡᱚᱛᱚ ᱜᱮ᱾ ᱟᱪᱪᱷᱟ, ᱟᱢ ᱫᱚᱢ ᱨᱟᱱ ᱠᱮᱫ ᱠᱚᱣᱟ ᱪᱮ ᱪᱮᱫ? ᱨᱟᱱ ᱟᱠᱟᱫ ᱠᱚᱣᱟᱧ, ᱡᱚᱛᱚᱧ ᱵᱟᱲᱟᱭᱟ ᱨᱟᱱ ᱠᱚᱫᱚ᱾ ᱤᱧ ᱞᱟᱹᱭᱟᱢ ᱠᱟᱹᱱᱟᱹᱧ, ᱟᱹᱰᱤ ᱠᱚᱢ ᱫᱤᱱ ᱜᱮ ᱦᱩᱭᱩᱜ ᱠᱟᱱᱟ, 2 ᱪᱟᱸᱫᱚ ᱜᱟᱱ᱾ ᱦᱮᱸ᱾ ᱱᱤᱭᱟᱹ ᱦᱟᱹᱞᱤ ᱜᱤᱧ ᱵᱟᱨᱭᱟ ᱟᱠᱟᱫ ᱠᱤᱱᱟ᱾ ᱦᱳᱭ᱾ ᱟᱢ ᱧᱮᱞᱛᱮ᱾ ᱦᱮᱸ᱾ ᱢᱮᱱᱮᱧ ᱠᱟᱹᱢᱤ ᱠᱚᱞᱮ ᱥᱩᱵᱤᱫᱷᱟ ᱧᱚᱜᱚᱜᱼᱟ᱾ ᱟᱪᱪᱷᱟ᱾ ᱚᱠᱟ ᱨᱮᱭᱟᱜ? ᱟᱹᱭᱩᱵ ᱟᱠᱟᱱ ᱠᱷᱟᱱ ᱫᱤᱱ ᱠᱤᱱ ᱛᱟᱯᱟᱢᱟ᱾ ᱟᱢ ᱥᱟᱞᱟᱜ? ᱤᱧ ᱥᱟᱞᱟᱜ ᱫᱚ ᱵᱟᱝᱟ, ᱟᱹᱠᱤᱱ ᱟᱹᱠᱤᱱ᱾ ᱪᱟᱞᱟᱜ᱾ ᱩᱛᱤ ᱥᱩᱛᱤ ᱠᱤᱱ ᱛᱟᱯᱟᱢᱟ᱾ ᱦᱮᱸ? ᱠᱷᱩᱵ ᱡᱳᱨ ᱠᱤᱱ ᱛᱟᱯᱟᱢᱟ᱾ ᱦᱳᱭ, ᱪᱮᱫ ᱟᱫᱚ ᱚᱱᱠᱟ ᱠᱤᱱ ᱛᱟᱯᱟᱢᱟ? ᱪᱮᱫ ᱠᱤᱱ ᱛᱟᱯᱟᱢᱟ? ᱭᱟ, ᱟᱹᱭᱩᱵ ᱮᱱ ᱠᱷᱟᱱ ᱫᱚ ᱪᱮᱫ ᱠᱤᱱ ᱛᱟᱯᱟᱢᱟ ᱵᱟᱢ ᱴᱷᱤᱠᱟᱹᱭᱮᱫᱼᱟ? ᱟᱹᱭᱩᱵ ᱫᱚᱞᱮ ᱟᱹᱬᱤᱡ ᱫᱟᱠᱟᱭᱟ ᱛᱚ᱾ ᱟᱯᱮ ᱢᱟ ᱰᱮᱢ ᱥᱩᱨ᱾ ᱰᱮᱢ ᱥᱩᱨ᱾ ᱦᱮᱸ᱾ ᱟᱹᱭᱩᱵ ᱞᱮ ᱟᱹᱬᱤᱡ ᱫᱟᱠᱟᱭᱮᱫᱼᱟ᱾ ᱦᱳᱭ᱾ ᱮᱱᱠᱷᱟᱱ ᱠᱟᱹᱲᱪᱩ ᱠᱤᱱ ᱨᱮᱯᱮᱡᱼᱟ᱾ ᱟᱪᱪᱷᱟ᱾ ᱭᱟ, ᱵᱟᱨ ᱦᱚᱲ ᱢᱤᱫᱴᱟᱝ ᱠᱟᱹᱲᱪᱩ ᱫᱚ ᱠᱚᱢ ᱪᱤᱠᱤᱱ ᱢᱩᱥᱠᱤᱞᱚᱜ ᱠᱟᱱᱟ᱾ ᱟᱪᱪᱷᱟ᱾ ᱞᱟᱹᱭᱟᱢ ᱠᱟᱹᱱᱟᱹᱧ, ᱨᱮᱯᱮᱡ ᱨᱮᱯᱮᱡ ᱛᱮ ᱚᱱᱟ ᱨᱚᱯᱷᱚᱞ ᱠᱟᱹᱲᱪᱩ ᱠᱚᱠᱤᱱ ᱪᱚᱠᱲᱮ ᱪᱟᱵᱟ ᱠᱮᱫᱟ᱾ ᱥᱟᱵ ᱞᱮᱪᱚ ᱠᱮᱪᱚ ᱪᱟᱵᱟ ᱠᱮᱫᱟ᱾ ᱦᱚᱸ, ᱟᱹᱰᱤ ᱢᱩᱥᱠᱤᱞ, ᱟᱹᱰᱤ ᱢᱩᱥᱠᱤᱞ᱾ ᱦᱮᱸ, ᱥᱮᱫᱟᱭ ᱞᱮᱠᱟ ᱚᱱᱟ ᱦᱚᱛᱚᱫ ᱵᱚᱠᱟᱜ ᱠᱟᱹᱲᱪᱩ ᱠᱷᱟᱱ, ᱦᱮᱸ᱾ ᱵᱟᱪᱟ ᱚᱱᱟ ᱰᱷᱟᱹᱨᱣᱟᱹᱜ ᱠᱚ ᱥᱮᱫ ᱫᱚᱠᱤᱱ ᱨᱚᱪᱚᱫ ᱪᱟᱵᱟ ᱠᱮᱫᱟ᱾ ᱥᱟᱹᱨᱤ ᱜᱮ ᱛᱚ ᱭᱟ᱾ ᱚᱱᱟᱛᱤᱧ ᱢᱮᱱᱟ, ᱢᱮᱲᱦᱮᱫ ᱨᱮᱱᱟᱜ ᱜᱮ ᱵᱟᱝ ᱫᱚᱧ ᱵᱮᱱᱟᱣ ᱦᱚᱪᱚᱭᱟ, ᱚᱱᱟ ᱠᱷᱟᱱ ᱵᱟᱹᱠᱤᱱ ᱞᱮᱪᱚ ᱫᱟᱲᱮᱭᱟᱜᱼᱟ᱾ ᱦᱳᱭ᱾ ᱚᱸᱰᱮ ᱢᱟ ᱪᱟᱥ ᱜᱟᱱ ᱢᱮ ᱪᱟᱹᱥᱤ ᱦᱩᱭ ᱠᱷᱟᱱᱮᱢ ᱠᱩᱲᱤ᱾ ᱠᱩᱲᱤ᱾ ᱪᱟᱥ ᱜᱟᱱ ᱢᱮ ᱪᱟᱹᱥᱤ ᱦᱩᱭ ᱠᱷᱟᱱᱮᱢ ᱠᱩᱲᱤ᱾ ᱠᱟᱛᱷᱟ ᱜᱟᱱ ᱢᱮ ᱠᱚᱲᱟ ᱱᱩᱠᱩᱣᱟᱜ ᱠᱷᱟᱱᱮᱢ ᱠᱩᱲᱤ᱾ ᱥᱚᱨᱟ ᱛᱟᱭᱚᱢ ᱰᱤᱡᱮ ᱞᱟᱜᱽᱬᱮ ᱦᱩᱭᱩᱜᱼᱟ᱾ ᱚᱱᱟ ᱞᱟᱹᱜᱤᱫ ᱥᱟᱱᱟᱢ ᱟᱪᱪᱷᱟ᱾ ᱧᱮᱧᱮᱞᱤᱭᱟᱹ ᱵᱚᱭᱦᱟ ᱢᱤᱥᱨᱟ ᱠᱚ ᱡᱟᱦᱟᱸ ᱛᱤᱱᱟᱹᱜ ᱦᱩᱭ ᱠᱟᱱᱟ᱾ ᱟᱠᱚ ᱮᱠᱷᱚᱱ ᱦᱚᱲ ᱨᱮᱠᱚ ᱛᱟᱦᱮᱱᱟ, ᱚᱠᱚᱭ ᱠᱚ ᱚᱲᱟᱜ ᱨᱮᱠᱚ ᱪᱟᱞᱟᱜᱼᱟ᱾ ᱟᱨ ᱜᱟᱱ ᱠᱟᱛᱮ ᱜᱮ ᱵᱚᱞ ᱫᱚ ᱛᱷᱤᱭᱟᱹᱭ ᱯᱮ, ᱟᱨ ᱵᱟᱝᱠᱷᱟᱱ ᱪᱟᱞᱟᱜ ᱛᱟᱯᱮᱭᱟ ᱮᱴᱟᱜ᱾ ᱪᱮᱠᱟᱭ ᱠᱷᱟᱡ? ᱨᱤᱥᱤᱵᱷ ᱵᱟᱢ ᱜᱟᱱ ᱠᱷᱟᱱ ᱱᱮᱛᱟᱨ ᱫᱚ ᱠᱚᱲᱟ ᱠᱩᱲᱤ ᱟᱞᱚ ᱯᱮ ᱯᱟᱸᱡᱟ ᱵᱟᱲᱟ ᱠᱚᱣᱟ, ᱩᱛᱤ ᱥᱩᱛᱤ ᱵᱟᱪᱷᱟᱣ ᱠᱟᱱᱟ ᱠᱚ ᱦᱮᱨᱮᱞ᱾ ᱤᱫᱩ᱾ ᱱᱮᱛᱟᱨ ᱫᱚ ᱠᱚᱲᱟ ᱠᱩᱲᱤ ᱟᱞᱚ ᱯᱮ ᱯᱟᱸᱡᱟ ᱵᱟᱲᱟ ᱠᱚᱣᱟ, ᱩᱛᱤ ᱥᱩᱛᱤ ᱵᱟᱪᱷᱟᱣ ᱠᱟᱱᱟ ᱠᱚ ᱦᱮᱨᱮᱞ᱾ ᱚᱱᱟ ᱛᱮᱜᱮ ᱯᱟᱞᱮ ᱫᱤᱥᱚᱢ ᱨᱮ ᱧᱩᱨᱩᱜ ᱠᱟᱱᱟ ᱞᱟᱹᱴᱩ ᱞᱟᱹᱴᱩ ᱟᱨᱮᱞ᱾ ᱚᱱᱮ ᱚᱱᱟ ᱡᱚᱡᱚ ᱦᱟᱨᱮ ᱢᱟᱹᱨᱤᱪ ᱥᱤᱯᱤᱭᱟ ᱠᱚ ᱡᱚᱠᱷᱟ ᱡᱚᱢ ᱞᱟᱹᱜᱤᱫ ᱩᱞᱤ ᱫᱟᱜ ᱛᱟᱢ ᱡᱚᱨᱚ᱾ ᱡᱚᱨᱚᱜ ᱵᱟᱠᱷᱟᱱ᱾ ᱡᱚᱡᱚ ᱦᱟᱨᱮ ᱢᱟᱹᱨᱤᱪ ᱥᱤᱯᱤᱭᱟ ᱠᱚ ᱡᱚᱠᱷᱟ ᱡᱚᱢ ᱞᱟᱹᱜᱤᱫ ᱩᱞᱤ ᱫᱟᱜ ᱛᱟᱢ ᱡᱚᱨᱚ᱾ ᱡᱚᱢ ᱠᱟᱛᱮ ᱦᱟᱲᱟᱜ ᱫᱤᱥᱤ ᱟᱠᱟᱫ ᱢᱮᱠᱷᱟᱱ ᱱᱮᱛᱟᱨ ᱥᱩᱱᱩᱢ ᱦᱚᱸ ᱛᱟᱢ ᱡᱚᱨᱚ᱾ ᱭᱟ, ᱫᱚᱥᱟᱨ ᱦᱤᱞᱳᱜ ᱤᱡ ᱡᱚᱢ ᱦᱚᱸᱢ ᱵᱚᱨᱚ᱾ ᱪᱮᱠᱟ ᱵᱚᱨᱚ? ᱭᱟ, ᱢᱟᱹᱨᱤᱪ ᱫᱚ ᱩᱛᱤ ᱥᱩᱛᱤ ᱦᱟᱲᱦᱟᱫ ᱫᱚ᱾ ᱢᱤᱢᱤᱫᱴᱟᱝ ᱢᱟᱹᱨᱤᱪ ᱱᱚᱝᱠᱟ ᱯᱟᱣᱟᱨᱟᱜ ᱢᱮᱱᱟᱜᱼᱟ, ᱢᱤᱫ ᱫᱷᱟᱣ ᱡᱚᱢ ᱟᱠᱟᱫ ᱠᱷᱟᱱ ᱵᱟᱨ ᱫᱷᱟᱣ ᱦᱟᱲᱦᱟᱫ ᱢᱮᱭᱟ᱾ ᱢᱟᱹᱨᱤᱪ? ᱢᱟᱱᱮ ᱞᱳᱰ ᱡᱚᱦᱚᱜ ᱢᱤᱫ ᱫᱷᱟᱣ ᱠᱷᱟᱱ ᱟᱱᱞᱳᱰ ᱡᱚᱦᱚᱜ ᱢᱤᱫ ᱫᱷᱟᱣ᱾ ᱟᱪᱪᱷᱟ᱾ ᱟᱪᱪᱷᱟ, ᱠᱩᱲᱤ ᱠᱟᱛᱷᱟ ᱫᱷᱟᱨᱟ ᱞᱟᱝ ᱥᱮᱨᱮᱧ᱾ ᱦᱳᱭ᱾